ᱟᱨ ᱞᱟᱹᱭᱮᱫ ᱛᱟᱦᱮᱱᱤᱧ, ᱢᱟᱱᱮ, ᱟᱹᱜᱩ ᱫᱚ ᱛᱤᱥ ᱯᱮ ᱟᱹᱜᱩ ᱠᱮᱫᱮᱭᱟ ᱦᱟᱸᱰᱮ ᱠᱷᱚᱱᱟᱜ, ᱞᱩᱜᱩ ᱵᱩᱨᱩ ᱠᱷᱚᱱᱟᱜ? ᱦᱮᱸ? ᱞᱩᱜᱩ ᱵᱩᱨᱩ ᱠᱷᱚᱱᱟᱜ ᱚᱲᱟᱜ ᱫᱚ ᱛᱤᱥ ᱯᱮ ᱟᱹᱜᱩ ᱠᱮᱫᱮᱭᱟ ᱟᱯᱮ? ᱢᱟᱱᱮ, ᱦᱚᱞᱟ ᱞᱤᱧ ᱟᱹᱜᱩ ᱠᱟᱫᱮᱭᱟ᱾ ᱟᱨ ᱠᱟᱹᱢᱤ ᱠᱚᱫᱚ ᱦᱩᱭᱮᱱ ᱛᱮ, ᱢᱩᱪᱟᱹᱫ ᱠᱟᱹᱢᱤ? ᱵᱟᱝ, ᱵᱟᱝ, ᱢᱩᱪᱟᱹᱫ ᱠᱟᱹᱢᱤ ᱟᱹᱣᱨᱤᱭᱟᱜᱼᱟ᱾ ᱟᱫᱚ ᱩᱱᱤ ᱦᱮᱡ ᱠᱟᱛᱮ ᱜᱤᱧ ᱧᱮᱞᱮᱭᱟ᱾ ᱟᱫᱚ ᱩᱱ ᱫᱚ ᱟᱫᱚ ᱢᱟᱱᱮ ᱤᱭᱟᱹ ᱜᱮ ᱵᱟᱝ ᱤᱭᱟᱹᱜ ᱠᱟᱱ ᱛᱟᱭᱟ᱾ ᱡᱟᱦᱟᱸ ᱥᱟᱦᱮᱫ ᱜᱤᱧ ᱧᱮᱞ ᱛᱚᱞ ᱞᱮᱫᱮᱭᱟ, ᱤᱭᱟᱹ ᱢᱟᱱᱮ ᱢᱚᱪᱟ ᱛᱮᱦᱚᱸᱭ ᱥᱟᱦᱮᱫ ᱮᱫ ᱛᱟᱦᱮᱸᱫ᱾ ᱟᱫᱚ ᱢᱟᱱᱮ ᱚᱱᱟ ᱦᱚᱸ ᱟᱫᱚ ᱵᱟᱹᱭ ᱵᱟᱹᱭ ᱛᱮ ᱚᱱᱟ ᱦᱚᱸ ᱪᱟᱵᱟ, ᱵᱚᱱᱫᱚ ᱤᱭᱟᱹᱭᱮᱱ ᱛᱟᱭᱟ᱾ ᱟᱫᱚ ᱢᱟᱱᱮ ᱱᱟᱹᱲᱤ ᱦᱚᱸ ᱪᱟᱞᱟᱜ ᱠᱟᱱ ᱛᱟᱭᱟ᱾ ᱟᱫᱚ ᱟᱹᱰᱤ, ᱟᱹᱰᱤ ᱫᱷᱤᱨᱮ ᱫᱷᱤᱨᱮ, ᱵᱩᱡᱽ ᱫᱟᱵᱤᱱ? ᱟᱫᱚ ᱟᱹᱞᱤᱧᱟᱜ ᱫᱚ ᱟᱨᱠᱤ ᱢᱟᱱᱮ ᱱᱩᱱ ᱢᱟᱨᱟᱝ ᱟᱨᱠᱤ ᱢᱟᱱᱮ ᱢᱤᱫᱴᱮᱱ ᱢᱮᱞᱟ ᱥᱮ ᱢᱤᱫᱴᱮᱱ ᱛᱤᱨᱛᱷᱚ ᱥᱛᱷᱟᱱ ᱛᱟᱵᱚᱱ᱾ ᱱᱚᱣᱟ ᱡᱟᱭᱜᱟ ᱨᱮ ᱯᱚᱨᱤᱥᱮᱵᱟ ᱵᱟᱹᱱᱩᱜᱼᱟ᱾ ᱟᱫᱚ ᱢᱤᱫᱴᱟᱝ ᱯᱚᱨᱤᱥᱮᱵᱟ ᱵᱟᱭ ᱧᱟᱢ ᱞᱮᱫ ᱛᱟᱹᱞᱤᱧᱟ, ᱟᱹᱞᱤᱧᱟᱜ ᱫᱚ ᱱᱚᱣᱟ ᱜᱮ ᱫᱩᱠᱠᱷᱚ ᱛᱟᱦᱮᱸ ᱠᱟᱱᱟ᱾ ᱚᱞᱚᱠᱟ ᱥᱚᱨᱮᱱ᱾ ᱚᱞᱚᱠᱟ ᱥᱚᱨᱮᱱ, ᱵᱚᱭᱮᱥ ᱛᱤᱱᱟᱹᱜ ᱜᱟᱱ ᱦᱩᱭᱩᱜ ᱛᱟᱭᱟ? ᱤᱱᱠᱟᱹ 40-42 ᱵᱚᱪᱷᱚᱨ᱾ ᱟᱪᱪᱷᱟ, ᱟᱪᱪᱷᱟ᱾ ᱟᱨ ᱱᱤᱝᱠᱟᱹ ᱢᱟᱱᱮ ᱡᱚᱠᱷᱚᱱ ᱯᱮ ᱪᱟᱞᱟᱜᱼᱟ, ᱤᱱᱠᱟᱹ ᱡᱟᱦᱟᱱᱟᱜ ᱚᱥᱩᱥᱛᱷᱚ ᱵᱩᱡᱷᱟᱹᱣ ᱠᱟᱫᱟ ᱥᱮ ᱤᱱᱠᱟᱹ ᱫᱚ ᱵᱟᱝ? ᱵᱷᱟᱜᱮ ᱜᱮ ᱛᱟᱦᱮᱸ ᱠᱟᱱᱟ? ᱵᱟᱝ, ᱵᱟᱝ᱾ ᱦᱮᱸ? ᱚᱱᱟ ᱠᱚᱫᱚ ᱪᱮᱫ ᱦᱚᱸ ᱵᱟᱝ᱾ ᱟᱪᱪᱷᱟ, ᱟᱪᱪᱷᱟ᱾ ᱟᱨ ᱜᱤᱫᱽᱨᱟᱹ ᱠᱚ ᱪᱮᱫ ᱞᱮᱠᱟ ᱦᱮᱱᱟᱜ ᱠᱚ ᱛᱟᱵᱮᱱᱟ? ᱛᱤᱱᱟᱹᱜ ᱜᱟᱱ ᱫᱚ? ᱵᱟᱨᱭᱟᱜ ᱛᱟᱹᱞᱤᱧ᱾ ᱦᱮᱸ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱫᱚ? ᱦᱮᱸ? ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱵᱟᱱᱟᱨ ᱜᱮ ᱠᱚᱲᱟ ᱜᱤᱫᱽᱨᱟᱹ᱾ ᱟᱹᱞᱤᱧᱟᱜ ᱮᱰᱨᱮᱥ ᱫᱚ ᱵᱷᱟᱫᱩᱜᱷᱩᱴᱩ᱾ ᱟᱪᱪᱷᱟ᱾ ᱟᱨᱠᱤ ᱢᱟᱱᱮ ᱫᱤᱠᱩ ᱛᱮᱫᱚ ᱟᱨᱠᱤ ᱵᱷᱟᱫᱩ ᱰᱟᱸᱜᱟ ᱠᱚ ᱞᱟᱹᱭᱫᱟ᱾ ᱦᱳᱭ, ᱦᱳᱭ᱾ ᱫᱤᱠᱩ ᱛᱮᱫᱚ ᱵᱷᱟᱫᱩ ᱰᱟᱸᱜᱟ᱾ ᱦᱳᱭ᱾ ᱯᱳᱥᱴ ᱦᱩᱭᱩᱜ ᱠᱟᱱ ᱛᱟᱹᱞᱤᱧᱟ ᱰᱷᱮᱠᱚ᱾ ᱦᱳᱭ᱾ ᱟᱨ ᱛᱷᱟᱱᱟ ᱦᱩᱭᱩᱜ ᱠᱟᱱᱟ ᱨᱟᱭᱯᱩᱨ᱾ ᱟᱪᱪᱷᱟ᱾ ᱟᱨ ᱡᱮᱞᱟ ᱫᱚ ᱵᱟᱸᱠᱩᱲᱟ᱾ ᱵᱟᱸᱠᱩᱲᱟ᱾ ᱦᱮᱸ᱾ ᱳᱭᱮᱥᱴ ᱵᱮᱝᱜᱚᱞ ᱱᱚᱣᱟ ᱫᱚ ᱯᱟᱲᱟᱜ ᱠᱟᱱᱟ᱾ ᱦᱮᱸ, ᱳᱭᱮᱥᱴ ᱵᱮᱝᱜᱚᱞ᱾ ᱪᱮᱫ ᱠᱟᱹᱢᱤ ᱟᱨᱠᱤ ᱡᱟᱦᱟᱸ ᱪᱮᱫ ᱤᱭᱟᱹ ᱞᱟᱹᱜᱤᱫ ᱟᱨᱠᱤ ᱱᱚᱣᱟ ᱠᱟᱹᱴᱤᱡ ᱜᱚᱲᱚ ᱥᱚᱯᱚᱦᱚᱫ ᱞᱤᱧ ᱧᱟᱢ ᱞᱮᱠᱷᱟᱱ ᱢᱟ ᱟᱹᱰᱤ ᱜᱮ ᱵᱷᱟᱹᱜᱤ ᱠᱚᱜᱼᱟ᱾ ᱟᱫᱚ ᱞᱤᱧ ᱞᱟᱹᱭᱮᱫ ᱛᱟᱦᱮᱱᱟ, ᱱᱤᱝᱠᱟᱹᱱᱟᱜ ᱟᱵᱤᱱᱟᱜ ᱜᱩᱜᱚᱞ ᱯᱮ ᱵᱟᱝ ᱯᱷᱳᱱ ᱯᱮ ᱱᱟᱢᱵᱟᱨ ᱦᱮᱱᱟᱜ, ᱡᱩᱫᱤ ᱡᱟᱦᱟᱸᱭ ᱠᱚ ᱟᱨᱛᱷᱤᱠ ᱥᱮ ᱠᱟᱹᱣᱰᱤ ᱞᱮᱠᱟᱛᱮ ᱡᱩᱫᱤ ᱜᱚᱲᱚ ᱜᱚᱯᱚᱲᱚ ᱥᱟᱱᱟ ᱠᱚᱣᱟ, ᱛᱟᱦᱚᱞᱮ ᱟᱹᱵᱤᱱ ᱠᱚ ᱮᱢ ᱫᱟᱲᱮ ᱠᱮᱵᱤᱱᱟ ᱡᱩᱫᱤ᱾ ᱡᱮᱦᱮᱛᱩ ᱱᱟᱜ ᱱᱚᱣᱟ ᱫᱚ ᱱᱟᱜ ᱱᱤᱛᱚᱜ ᱟᱲᱟᱜᱚᱜᱼᱟ ᱥᱳᱥᱟᱞ ᱢᱤᱰᱤᱭᱟ ᱨᱮ, ᱟᱫᱚ ᱱᱟᱜ ᱟᱹᱵᱤᱱᱟᱜ ᱱᱚᱣᱟ ᱨᱚᱲ ᱟᱸᱡᱚᱢ ᱠᱟᱛᱮ ᱡᱩᱫᱤ ᱠᱚ ᱜᱚᱲᱚ ᱠᱚ ᱮᱢ ᱫᱟᱲᱮᱭᱟᱜᱼᱟ ᱟᱹᱵᱤᱱ, ᱮᱱᱠᱷᱟᱱ ᱞᱤᱧ ᱞᱟᱹᱭ᱾ ᱢᱮᱱᱟᱜᱼᱟ᱾ ᱯᱷᱳᱱ ᱯᱮ ᱱᱟᱢᱵᱟᱨ ᱦᱮᱱᱟᱜᱼᱟ? ᱦᱮᱸ, ᱦᱚᱭᱛᱳ ᱱᱚᱣᱟ ᱱᱟᱢᱵᱟᱨ ᱨᱮᱫᱚ ᱵᱟᱹᱱᱩᱜᱼᱟ, ᱮᱴᱟᱜ ᱱᱟᱢᱵᱟᱨ ᱟᱨᱠᱤ, ᱡᱟᱦᱟᱸ ᱜᱤᱫᱽᱨᱟᱹ ᱠᱚ ᱨᱮᱱᱟᱜ ᱱᱟᱢᱵᱟᱨ᱾ ᱟᱪᱪᱷᱟ, ᱛᱟᱦᱚᱞᱮ ᱚᱱᱟ ᱱᱟᱢᱵᱟᱨ ᱞᱟᱹᱭ ᱵᱤᱱ ᱢᱟ ᱛᱟᱦᱚᱞᱮ, ᱟᱹᱵᱤᱱᱟᱜ ᱢᱚᱪᱟ ᱛᱮᱜᱮ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱪᱪᱷᱟ, ᱟᱹᱞᱤᱧᱟᱜ ᱛᱚ ᱢᱩᱠᱷᱚᱥᱛᱚ ᱵᱟᱹᱱᱩᱜᱼᱟ, ᱛᱟᱦᱚᱞᱮ ᱢᱟ ᱵᱟᱹᱵᱩ ᱞᱤᱧ ᱮᱢᱟᱭ ᱠᱟᱱᱟ᱾ ᱟᱪᱪᱷᱟ, ᱟᱪᱪᱷᱟ, ᱢᱟ ᱵᱟᱹᱵᱩ ᱞᱟᱹᱭ ᱢᱮ᱾ ᱚᱱᱟ ᱡᱩᱫᱤ ᱟᱢᱟᱜ, ᱚᱱᱟ ᱡᱩᱫᱤ ᱱᱟᱜ ᱦᱚᱸ ᱡᱟᱦᱟᱸ ᱜᱷᱚᱴᱚᱱᱟ ᱦᱩᱭᱱᱟ, ᱛᱚ ᱱᱚᱣᱟ ᱞᱮᱠᱟᱛᱮ ᱡᱩᱫᱤ ᱡᱟᱦᱟᱸᱭ ᱡᱩᱫᱤ ᱫᱤᱥᱚᱢ ᱦᱚᱲ ᱠᱚ ᱱᱚᱝᱠᱟ ᱜᱚᱲᱚ ᱜᱚᱯᱚᱲᱚ ᱥᱟᱱᱟᱭᱮᱫ ᱠᱚᱣᱟ ᱠᱟᱹᱣᱰᱤ ᱞᱮᱠᱟᱛᱮ, ᱛᱟᱦᱚᱞᱮ ᱡᱩᱫᱤ ᱟᱢᱟᱜ ᱯᱷᱳᱱ ᱱᱟᱢᱵᱟᱨ ᱮᱢ ᱮᱢ ᱠᱮᱭᱟ ᱱᱟᱜ ᱵᱷᱟᱜᱮ ᱠᱚᱜᱼᱟ, ᱦᱮᱸ ᱥᱮ? ᱢᱟᱱᱮ ᱜᱩᱜᱚᱞ ᱯᱮ ᱱᱟᱢᱵᱟᱨ ᱠᱚ᱾ 85᱾ ᱟᱪᱪᱷᱟ᱾ ᱢᱟ ᱞᱟᱹᱭ ᱤᱫᱤ ᱢᱮ, ᱞᱟᱹᱭ ᱤᱫᱤ ᱢᱮ᱾ 97᱾ ᱦᱮᱸ᱾ 15᱾ ᱦᱮᱸ᱾ 54᱾ ᱦᱮᱸ᱾ 29᱾ ᱟᱪᱪᱷᱟ, ᱟᱪᱪᱷᱟ᱾ ᱱᱚᱣᱟ ᱫᱚ ᱜᱩᱜᱚᱞ ᱯᱮ ᱱᱟᱢᱵᱟᱨ ᱠᱟᱱᱟ ᱥᱮ? ᱟᱨ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱷᱟᱥᱠᱚᱨ ᱥᱚᱨᱮᱱ᱾ ᱦᱮᱞᱳ᱾ ᱦᱮᱸ᱾ ᱦᱮᱸ ᱜᱚᱢᱠᱮ, ᱡᱚᱦᱟᱨ ᱜᱮ᱾ ᱦᱮᱸ, ᱦᱮᱸ᱾ ᱟᱹᱞᱤᱧ ᱫᱚ ᱥᱩᱠᱞᱟᱞ ᱵᱤᱱ ᱞᱟᱹᱭᱮᱫ ᱛᱟᱦᱮᱸᱫ? ᱦᱮᱸ, ᱦᱮᱸ, ᱥᱩᱠᱞᱟᱞ ᱜᱮ᱾ ᱦᱳᱭ ᱜᱚᱢᱠᱮ, ᱟᱫᱚ ᱱᱟᱜ ᱟᱞᱮ ᱫᱚ ᱱᱟᱜ ᱤᱭᱩᱴᱤᱭᱩᱵ ᱨᱮᱱᱟᱜ ᱱᱤᱭᱩᱡᱽ ᱠᱚᱞᱮ ᱮᱢ, ᱟᱫᱚ ᱚᱱᱟ ᱠᱷᱟᱹᱛᱤᱨ ᱠᱷᱚᱵᱚᱨ ᱞᱤᱧ ᱧᱟᱢ ᱠᱮᱫᱟ, ᱱᱟᱢᱵᱟᱨ ᱞᱤᱧ ᱧᱟᱢ ᱠᱮᱫ ᱛᱮ ᱞᱤᱧ ᱯᱷᱳᱱᱟᱫ ᱵᱮᱱᱟᱞᱤᱧ᱾ ᱦᱮᱸ᱾ ᱟᱫᱚ ᱞᱩᱜᱩᱵᱩᱨᱩ ᱵᱤᱱ ᱪᱟᱞᱟᱣ ᱞᱮᱱᱟ ᱚᱸᱰᱮ ᱱᱟᱜ? ᱦᱮᱸ, ᱦᱮᱸ, ᱞᱩᱜᱩᱵᱩᱨᱩ ᱪᱟᱞᱟᱣ᱾ ᱦᱳᱭ, ᱟᱫᱚ ᱚᱱᱟ ᱜᱷᱚᱴᱚᱱᱟ ᱡᱟᱦᱟᱸ ᱪᱮᱠᱟ ᱟᱸᱡᱚᱢᱚᱜ ᱠᱟᱱᱟ, ᱜᱷᱚᱴᱚᱱᱟ ᱛᱤᱱᱟᱹᱜ ᱴᱟ ᱥᱟᱹᱨᱤᱭᱟ, ᱚᱱᱟᱴᱟᱜ ᱞᱤᱧ ᱵᱟᱲᱟᱭ ᱥᱟᱱᱟᱭᱮᱫ᱾ ᱦᱮᱸ? ᱟᱹᱞᱤᱧ ᱫᱚ ᱜᱷᱚᱴᱚᱱᱟ ᱡᱟᱦᱟᱸ ᱞᱤᱧ ᱟᱸᱡᱚᱢᱮᱫ ᱛᱟᱦᱮᱸᱫ ᱢᱤᱫᱴᱟᱝ, ᱚᱱᱟ ᱛᱤᱱᱟᱹᱜ ᱴᱟ ᱥᱟᱹᱨᱤᱭᱟ, ᱚᱱᱟᱴᱟᱜ ᱞᱤᱧ ᱵᱟᱲᱟᱭ ᱥᱟᱱᱟᱭᱮᱫ ᱞᱤᱧ᱾ ᱦᱮᱸ, ᱦᱮᱸ᱾ ᱜᱷᱚᱴᱚᱱᱟ ᱫᱚ ᱵᱚᱞᱛᱮ ᱦᱟᱱᱮ ᱪᱮᱛᱟᱱ ᱨᱮᱱᱟᱜ ᱜᱷᱚᱴᱚᱱᱟ ᱛᱚ ᱱᱚᱣᱟ ᱫᱚ᱾ ᱜᱷᱚᱴᱚᱱᱟ ᱫᱚ ᱪᱮᱛᱟᱱ ᱨᱮ ᱦᱩᱭ ᱠᱟᱱᱟ? ᱦᱮᱸ, ᱪᱮᱛᱟᱱ ᱨᱮ᱾ ᱟᱪᱪᱷᱟ᱾ ᱦᱟᱱᱮ ᱡᱟᱦᱟᱸ ᱯᱩᱡᱟᱹ ᱵᱟᱠᱚ ᱮᱢᱟ? ᱦᱮᱸ, ᱦᱮᱸ, ᱦᱮᱸ᱾ ᱯᱩᱡᱟᱹ ᱠᱚ ᱮᱢᱫᱟ ᱡᱟᱦᱟᱸ ᱟᱨᱠᱤ ᱚᱱᱟ ᱥᱤᱛᱟᱹ ᱱᱟᱞᱟ ᱟᱨᱠᱤ ᱤᱭᱟᱹ ᱨᱮᱜᱮ, ᱚᱱᱮ ᱡᱟᱦᱟᱸ ᱞᱩᱜᱩ ᱵᱟᱵᱟ ᱞᱩᱜᱩ ᱟᱭᱳ ᱦᱮᱱᱟᱜ ᱠᱤᱱ ᱡᱟᱦᱟᱸ ᱴᱷᱮᱱ᱾ ᱦᱳᱭ, ᱦᱳᱭ, ᱚᱸᱰᱮ ᱢᱤᱫᱴᱮᱱ ᱚᱱᱟ ᱵᱟᱠᱚ ᱯᱮᱱᱰᱮᱞ ᱠᱟᱜᱼᱟ? ᱟᱫᱚ ᱚᱱᱟ ᱯᱮᱱᱰᱮᱞ ᱞᱟᱛᱟᱨ ᱨᱮ ᱟᱨᱠᱤ ᱤᱭᱟᱹ ᱫᱚ, ᱜᱷᱚᱴᱚᱱᱟ ᱫᱚ᱾ ᱟᱪᱪᱷᱟ᱾ ᱟᱫᱚ ᱚᱱᱛᱮ ᱠᱷᱚᱱ ᱫᱚᱞᱮ ᱨᱟᱠᱟᱵ ᱦᱮᱡ ᱮᱱᱟ ᱱᱟᱯᱟᱭ ᱜᱮ᱾ ᱥᱮᱛᱟᱜ ᱵᱮᱲᱟ ᱦᱚᱸ ᱢᱟᱱᱮ ᱟᱹᱰᱤ ᱟᱹᱭᱩᱵ ᱞᱮ ᱛᱤᱭᱳᱜ ᱠᱟᱫᱟ ᱥᱮ᱾ ᱚᱱᱟ ᱛᱤᱱᱟᱹᱜ ᱛᱟᱹᱨᱤᱠᱷ ᱦᱤᱞᱳᱜ ᱚᱱᱟ ᱫᱚ? ᱦᱮᱸ? ᱛᱤᱱᱟᱹᱜ ᱛᱟᱹᱨᱤᱠᱷ ᱦᱤᱞᱳᱜ? ᱚᱱᱟ ᱫᱚ ᱥᱳᱢᱵᱟᱨ ᱤᱭᱟᱹ᱾ ᱥᱳᱢᱵᱟᱨ ᱯᱟᱲᱟᱜᱼᱟ? ᱦᱳᱭ, ᱥᱳᱢᱵᱟᱨ ᱞᱮ ᱩᱰᱩᱝ ᱠᱟᱱᱟ ᱟᱨᱠᱤ᱾ ᱟᱪᱪᱷᱟ, ᱦᱟᱸᱰᱮ ᱛᱤᱱᱟᱹᱜ ᱛᱟᱹᱨᱤᱠᱷ ᱛᱤᱭᱳᱜ ᱠᱟᱫᱟ? ᱟᱫᱚ ᱥᱳᱢᱵᱟᱨ ᱟᱨᱠᱤ, ᱢᱚᱝᱜᱚᱞ ᱵᱟᱨ ᱥᱮᱛᱟᱜ ᱠᱟᱜ ᱞᱮᱭᱟ᱾ ᱟᱪᱪᱷᱟ᱾ ᱢᱚᱝᱜᱚᱞ ᱵᱟᱨ ᱥᱮᱛᱟᱜ ᱠᱟᱜ ᱞᱮᱭᱟ, ᱛᱟᱦᱞᱮ ᱚᱸᱰᱮ ᱜᱮ ᱜᱟᱹᱲᱤ ᱨᱮ ᱢᱤᱫ ᱫᱷᱟᱣ ᱨᱮ ᱚᱱᱟ ᱱᱟᱥᱛᱟ ᱠᱚ ᱮᱢᱟᱜ ᱞᱮᱭᱟ ᱟᱨᱠᱤ, ᱟᱹᱭᱩᱵ ᱟᱨᱠᱤ᱾ ᱟᱪᱪᱷᱟ᱾ ᱟᱨᱠᱤ 10ᱴᱟ ᱥᱮᱫ ᱱᱟᱥᱛᱟᱭᱮᱱᱟᱞᱮ, ᱱᱟᱥᱛᱟ ᱠᱟᱛᱮ ᱦᱟᱸᱰᱮ ᱥᱮᱱ ᱛᱮᱜᱮ ᱟᱨᱠᱤ ᱢᱚᱴᱟᱢᱩᱴᱤ ᱥᱮᱛᱟᱜ ᱟᱫ ᱞᱮᱭᱟ ᱟᱨᱠᱤ᱾ ᱟᱪᱪᱷᱟ᱾ ᱞᱩᱜᱩ ᱵᱩᱨᱩ ᱛᱤᱭᱳᱜ ᱛᱮ᱾ ᱦᱮᱸ᱾ ᱟᱫᱚ ᱚᱸᱰᱮ ᱠᱚ ᱤᱭᱟᱹ ᱠᱮᱫ ᱠᱷᱟᱱ ᱛᱟᱦᱞᱮ ᱫᱟᱹᱛᱟᱹᱱᱤ ᱦᱩᱛᱩᱢ ᱵᱟᱲᱟ ᱠᱟᱛᱮ ᱤᱱᱠᱟᱹ 9ᱴᱟ ᱥᱮᱫ ᱠᱷᱟᱹᱡᱟᱹᱲᱤ ᱠᱚ ᱞᱮ ᱡᱚᱢ ᱵᱟᱲᱟ ᱠᱮᱫᱟ᱾ ᱟᱪᱪᱷᱟ, ᱡᱚᱢ ᱵᱟᱲᱟ ᱠᱟᱛᱮ ᱛᱟᱦᱞᱮ 11ᱴᱟ ᱥᱮᱫ 11ᱴᱟ 12ᱴᱟ ᱥᱮᱫ ᱟᱨᱠᱤ, ᱢᱟᱱᱮ, ᱪᱚᱞᱚ ᱛᱩᱯᱩᱱ ᱵᱚᱱ ᱪᱟᱞᱟᱜᱼᱟ᱾ ᱟᱪᱪᱷᱟ, ᱛᱩᱯᱩᱭᱱᱟᱞᱮ ᱟᱨᱠᱤ, ᱚᱱᱟ ᱥᱤᱛᱟᱹ ᱱᱟᱞᱟ ᱞᱟᱛᱟᱨ ᱨᱮ ᱡᱟᱦᱟᱸ ᱫᱟᱜ ᱵᱟᱝ ᱫᱩᱞᱩᱜ ᱠᱟᱱᱟ, ᱚᱸᱰᱮᱞᱮ ᱛᱩᱯᱩᱭᱱᱟ᱾ ᱛᱟᱦᱞᱮ 1ᱴᱟ ᱥᱚᱢᱚᱭ ᱫᱟᱠᱟ ᱠᱚᱞᱮ ᱡᱚᱢ ᱵᱟᱲᱟ ᱠᱮᱫᱟ᱾ ᱡᱚᱢ ᱵᱟᱲᱟ ᱠᱮᱫ ᱠᱷᱟᱱ ᱟᱫᱚ ᱞᱟᱹᱭ ᱫᱟᱠᱚ, "ᱛᱟᱦᱞᱮ ᱱᱤᱛᱚᱜ ᱫᱚ ᱵᱚᱱ ᱡᱤᱨᱟᱹᱣ ᱞᱮᱱ ᱜᱮ, ᱥᱮᱭ ᱦᱟᱸᱜ 5ᱴᱟ ᱥᱮᱫ ᱥᱚᱢᱚᱭ ᱵᱚᱱ ᱩᱰᱩᱝᱚᱜᱼᱟ ᱟᱨᱠᱤ᱾" ᱟᱫᱚ ᱛᱟᱦᱞᱮ ᱴᱷᱤᱠ ᱜᱮᱭᱟ, ᱛᱟᱦᱞᱮ 5ᱴᱟ ᱥᱚᱢᱚᱭ ᱞᱮ ᱩᱰᱩᱝ ᱮᱱᱟ᱾ ᱦᱟᱸᱰᱮ ᱞᱮ ᱛᱤᱭᱳᱜ ᱠᱮᱫᱟ ᱢᱚᱴᱟᱢᱩᱴᱤ 9:30ᱴᱟ ᱤᱱᱠᱟᱹ ᱟᱨᱠᱤ, 9ᱴᱟ, 9:30ᱴᱟ ᱥᱮᱫ᱾ ᱧᱤᱫᱟᱹ, ᱧᱤᱫᱟᱹ, ᱧᱤᱫᱟᱹ᱾ ᱦᱳᱭ, ᱧᱤᱫᱟᱹ᱾ ᱚᱱᱟ ᱫᱚ ᱢᱚᱝᱜᱚᱞ ᱵᱟᱨ ᱦᱤᱞᱳᱜ? ᱦᱳᱭ, ᱦᱳᱭ, ᱢᱚᱝᱜᱚᱞ ᱵᱟᱨ᱾ ᱟᱪᱪᱷᱟ᱾ ᱟᱫᱚ ᱢᱚᱝᱜᱚᱞ ᱵᱟᱨ ᱦᱤᱞᱳᱜ ᱛᱤᱭᱳᱜ ᱠᱮᱫ ᱠᱷᱟᱱ ᱟᱫᱚ ᱵᱮᱥ, ᱟᱫᱚ ᱞᱟᱹᱭ ᱫᱟᱠᱚ, "ᱛᱮᱦᱮᱧ ᱫᱚ ᱛᱟᱦᱞᱮ ᱦᱟᱸᱜ ᱞᱚᱜᱚᱱ ᱵᱚᱱ ᱛᱩᱯᱩ ᱧᱚᱜ ᱜᱚᱫᱚᱜᱼᱟ, ᱛᱩᱯᱩ ᱠᱟᱛᱮ ᱟᱨᱠᱤ ᱵᱚᱱ ᱞᱟᱭᱤᱱ ᱵᱚᱱ ᱞᱟᱜᱟᱣᱟ᱾" ᱦᱳᱭ᱾ ᱦᱮᱸ, ᱵᱟᱠᱷᱟᱱ ᱫᱚ ᱡᱮ ᱢᱟᱱᱮ ᱦᱚᱲ ᱠᱚ ᱠᱚᱢᱚᱜᱼᱟ, ᱟᱫᱚ ᱵᱟᱠᱷᱟᱡ ᱯᱚᱨᱮ ᱛᱮᱫᱚ ᱵᱟᱵᱚᱱ ᱤᱭᱟᱹ ᱫᱟᱲᱮᱭᱟᱜᱼᱟ᱾ ᱦᱮᱸ, ᱥᱮᱛᱟᱜ ᱛᱮᱫᱚ ᱦᱟᱸᱜ ᱵᱚᱱ, ᱱᱤᱛᱚᱜ ᱜᱟᱯᱟ 7ᱴᱟ 8ᱴᱟ ᱛᱮᱫᱚ ᱦᱟᱸᱜ ᱵᱚᱱ ᱤᱭᱟᱹᱭ ᱜᱮᱭᱟ, ᱞᱟᱭᱤᱱ ᱵᱚᱱ ᱧᱟᱢ ᱜᱮᱭᱟ᱾ ᱟᱫᱚ ᱞᱟᱹᱭ ᱫᱟ, ᱦᱮᱸ, ᱱᱤᱛᱚᱜ ᱨᱮ ᱠᱷᱚᱱ ᱞᱟᱭᱤᱱ ᱠᱟᱜ ᱠᱷᱟᱱ ᱪᱮᱫᱟᱜ ᱵᱟᱝ ᱧᱟᱢᱚᱜᱼᱟ? ᱟᱫᱚ ᱤᱧᱤᱡ ᱮᱨᱟ ᱫᱚ ᱟᱨᱠᱤ ᱞᱟᱹᱭ ᱫᱟᱭ, ᱠᱟᱹᱡ ᱨᱟᱵᱟᱝ ᱨᱟᱵᱟᱝ ᱤᱧ ᱠᱟᱱᱟ᱾ ᱟᱪᱪᱷᱟ᱾ ᱞᱟᱹᱭ ᱢᱮᱛᱟᱭ ᱠᱟᱱᱟ, "ᱨᱟᱵᱟᱝ ᱨᱟᱵᱟᱝ ᱠᱟᱱᱟ, ᱟᱞᱚᱢ ᱛᱩᱯᱩᱱᱟ ᱛᱟᱦᱞᱮ᱾" ᱢᱮᱛᱟᱭ ᱠᱟᱹᱱᱟᱹᱧ, "ᱛᱤ ᱡᱟᱸᱜᱟ ᱟᱹᱨᱩᱵᱚᱜ ᱢᱮ, ᱟᱹᱨᱩᱵ ᱠᱟᱛᱮ ᱤᱭᱟᱹᱭ ᱢᱮ᱾" ᱟᱫᱚᱭ ᱞᱟᱹᱭᱫᱟ, "ᱦᱮᱸ, ᱩᱱ ᱥᱟᱺᱜᱤᱧ ᱠᱷᱚᱱᱤᱧ ᱦᱮᱡ ᱟᱠᱟᱱᱟ, ᱟᱫᱚ ᱞᱟᱹᱭᱫᱟ ᱛᱤ ᱡᱟᱸᱜᱟᱧ ᱛᱩᱯᱩ ᱤᱭᱟᱹᱜᱼᱟ᱾" ᱞᱟᱹᱭᱫᱟ, "ᱵᱟᱝ", ᱞᱟᱹᱭᱫᱟᱹᱧ, "ᱛᱩᱯᱩᱱᱟ ᱟᱨᱠᱤ᱾" ᱛᱟᱦᱞᱮ ᱟᱞᱮ ᱨᱮᱱ ᱡᱟᱦᱟᱸ ᱵᱮᱪ ᱠᱚ ᱢᱮᱱᱟᱜ ᱠᱚ, ᱡᱟᱦᱟᱸ ᱠᱚᱞᱮ ᱥᱮᱱ ᱟᱠᱟᱱᱟ, ᱟᱸᱡᱚᱢ ᱫᱟᱵᱤᱱ? ᱦᱮᱸ, ᱞᱟᱹᱭ ᱵᱤᱱ, ᱞᱟᱹᱭ ᱵᱤᱱ᱾ ᱟᱫᱚ ᱟᱞᱮ ᱨᱮᱱ ᱡᱟᱦᱟᱸ ᱵᱮᱪ ᱠᱚᱠᱚ ᱥᱮᱱ ᱟᱠᱟᱱᱟ, ᱦᱳᱭ᱾ ᱟᱫᱚ ᱡᱷᱚᱛᱚ ᱜᱮ ᱟᱨᱠᱤ ᱢᱤᱫ ᱴᱷᱮᱱ ᱜᱮᱠᱚ ᱛᱩᱯᱩᱱ ᱠᱟᱱᱟ ᱟᱨᱠᱤ᱾ ᱟᱫᱚ ᱛᱟᱦᱞᱮ ᱤᱧᱤᱡ ᱮᱨᱟ ᱦᱚᱸ ᱟᱨᱠᱤ ᱢᱟᱱᱮ ᱛᱩᱯᱩᱭᱮᱱᱟᱭ᱾ ᱛᱩᱯᱩᱭᱮᱱ ᱠᱷᱟᱱ ᱟᱫᱚ ᱛᱟᱦᱞᱮ ᱤᱧ ᱦᱚᱸ ᱟᱨᱠᱤ ᱡᱷᱚᱛᱚᱧ ᱠᱷᱩᱞᱟᱹᱣ ᱟᱠᱟᱫ ᱛᱤᱧᱟᱹ᱾ ᱛᱟᱦᱞᱮ ᱦᱟᱸᱜ ᱢᱤᱫᱴᱮᱱ ᱜᱟᱢᱪᱷᱟ ᱛᱚ, ᱟᱡ ᱦᱟᱸᱜ ᱮ ᱤᱭᱟᱹ ᱞᱮᱱᱠᱷᱟᱱ ᱟᱨ ᱤᱧ ᱜᱟᱢᱪᱷᱟ ᱦᱟᱸᱜ ᱮ ᱮᱢᱟᱹᱧᱟ ᱟᱨᱠᱤ᱾ ᱟᱪᱪᱷᱟ᱾ ᱟᱫᱚ ᱟᱡ ᱛᱩᱯᱩ ᱨᱟᱠᱟᱵ ᱮᱱᱛᱮ, ᱟᱫᱚ ᱡᱚᱫ ᱵᱟᱲᱟᱭᱮᱱ ᱛᱮ, ᱥᱩᱱᱩᱢ ᱠᱚ ᱚᱡᱚᱜ ᱵᱟᱲᱟ ᱠᱮᱫ ᱛᱮ, ᱟᱫᱚ ᱛᱟᱦᱞᱮ ᱚᱱᱟ ᱤᱭᱟᱹ ᱦᱟᱸᱜ ᱮ ᱟᱨᱠᱤ ᱯᱟᱞᱴᱟᱜ ᱠᱟᱱᱟ ᱟᱨᱠᱤ, ᱜᱟᱢᱪᱷᱟ ᱫᱚᱭ ᱪᱟᱯᱟᱫ ᱠᱟᱣᱫᱤᱧᱟ᱾ ᱟᱫᱚ ᱦᱟᱸᱜ ᱥᱟᱭᱟ ᱟᱫᱚ ᱠᱩᱲᱤ ᱦᱚᱯᱚᱱᱟᱜ ᱛᱚ ᱚᱱᱟ ᱥᱟᱭᱟ ᱫᱚ ᱟᱨᱠᱤ ᱢᱟᱱᱮ ᱦᱚᱨᱚᱜ ᱟᱠᱟᱫᱟᱭ, ᱦᱚᱨᱚᱜ ᱟᱠᱟᱫ ᱛᱮ ᱟᱨᱠᱤ ᱢᱟᱱᱮ ᱜᱮᱨ ᱟᱠᱟᱫᱟᱭ ᱟᱨᱠᱤ᱾ ᱟᱪᱪᱷᱟ᱾ ᱚᱱᱟ ᱰᱩᱨ ᱢᱮᱥᱟ ᱜᱮᱨ ᱟᱠᱟᱫ ᱛᱮ ᱟᱫᱚ ᱢᱟᱱᱮ ᱵᱞᱟᱣᱩᱡᱽ ᱮ ᱦᱚᱨᱚᱜ ᱮᱫᱟ᱾ ᱟᱪᱪᱷᱟ᱾ ᱟᱫᱚ ᱩᱸᱜᱩᱫ ᱠᱟᱛᱮ ᱜᱮ ᱤᱭᱟᱹᱭ ᱫᱟᱭ ᱟᱨᱠᱤ, ᱚᱱᱟ ᱵᱞᱟᱣᱩᱡᱽ ᱫᱚ ᱟᱨᱠᱤ ᱦᱚᱨᱚᱜ ᱮᱫᱟᱭ᱾ ᱟᱫᱚ ᱤᱱᱠᱟᱹᱱ ᱡᱚᱠᱷᱚᱡ ᱟᱨᱠᱤ ᱢᱟᱱᱮ ᱟᱹᱞᱤᱧ ᱥᱮᱫ ᱜᱮ ᱟᱨᱠᱤ ᱢᱟᱱᱮ ᱦᱮᱞᱟᱣ ᱦᱤᱡᱩᱜ ᱠᱟᱱᱟᱭ ᱟᱨᱠᱤ᱾ ᱦᱮᱸ᱾ ᱟᱫᱚ ᱦᱮᱞᱟᱣ ᱦᱤᱡᱩᱜ ᱠᱟᱱ ᱠᱷᱟᱱ ᱟᱫᱚᱧ ᱢᱮᱛᱟᱭ ᱠᱟᱱᱟ, "ᱦᱮᱴ, ᱟᱢᱫᱚ ᱵᱷᱟᱜᱮ ᱞᱮᱠᱟ ᱤᱭᱟᱹ ᱠᱟᱛᱮ ᱤᱭᱟᱹᱭ ᱢᱮᱥᱮ, ᱡᱮ ᱢᱟᱱᱮ ᱱᱚᱣᱟ ᱦᱚᱨᱚᱜᱽ ᱢᱮᱥᱮ᱾" ᱟᱫᱚ ᱞᱟᱹᱭᱫᱟ, "ᱵᱟᱝ," ᱞᱟᱹᱭᱫᱟᱭ, ᱚᱠᱟ ᱞᱮᱠᱟᱧ ᱤᱭᱟᱹᱧ ᱵᱩᱡᱷᱟᱹᱣ ᱮᱫᱟ ᱟᱨᱠᱤ᱾ ᱵᱷᱟᱜᱮ ᱵᱟᱭ ᱵᱩᱡᱷᱟᱹᱣ ᱮᱫᱟ ᱱᱟᱜ᱾ ᱦᱚᱸ, ᱞᱟᱹᱭᱫᱟᱭ, ᱵᱚᱦᱚᱜ ᱪᱟᱠᱪᱤᱠ ᱤᱭᱟᱹᱧ ᱵᱩᱡᱷᱟᱹᱣᱮᱫ ᱛᱤᱧᱟᱹ, ᱪᱟᱯ ᱪᱟᱯ ᱤᱧ ᱵᱩᱡᱷᱟᱹᱣᱮᱫ ᱛᱤᱧᱟᱹ, ᱟᱨ ᱱᱟᱛᱮ ᱡᱟᱸᱜᱟ ᱞᱮᱸᱡᱮᱫᱚᱜ ᱠᱟᱱ ᱛᱤᱧᱟᱹ᱾ ᱟᱫᱚ ᱛᱟᱦᱞᱮ ᱤᱱᱠᱟᱹ ᱤᱱᱟᱹ ᱠᱟᱛᱷᱟ ᱜᱮ ᱨᱚᱲ ᱨᱚᱲ ᱛᱮᱜᱮ, ᱟᱫᱚ ᱛᱟᱦᱞᱮ ᱟᱫᱚᱧ ᱢᱮᱛᱟᱭ ᱠᱟᱱᱟ, "ᱮ ᱫᱤᱫᱤ, ᱦᱤᱡᱩᱜ ᱢᱮᱥᱮ, ᱱᱚᱣᱟ ᱵᱞᱟᱣᱩᱡᱽ ᱛᱮᱫ ᱞᱟᱝ ᱦᱚᱨᱚᱜ ᱟᱜ ᱜᱮ ᱟᱨ ᱱᱚᱣᱟ ᱥᱟᱭᱟ ᱛᱮ ᱛᱚᱞ ᱟᱸᱴ ᱢᱮ᱾" ᱦᱳᱭ᱾ ᱟᱫᱚ ᱛᱟᱦᱞᱮ ᱚᱱᱟ ᱤᱱᱠᱟᱹ ᱤᱱᱠᱟᱹ ᱛᱮᱜᱮ ᱛᱟᱦᱞᱮ ᱤᱭᱟᱹᱭᱮᱱᱟᱭ, ᱛᱟᱦᱞᱮ ᱚᱥᱩᱵᱤᱫᱷᱟ ᱟᱨᱠᱤ ᱵᱩᱡᱷᱟᱹᱣ ᱤᱫᱤᱭᱮᱱᱟᱭ᱾ ᱛᱟᱦᱞᱮ ᱟᱫᱚ ᱩᱱ ᱛᱮᱜᱮ ᱟᱨᱠᱤ ᱢᱟᱱᱮ ᱟᱞᱮ ᱨᱮᱱ ᱩᱱᱠᱩ ᱡᱟᱦᱟᱸ ᱠᱚᱠᱚ ᱛᱟᱦᱮᱸ ᱠᱟᱱᱟ, ᱦᱳᱭ᱾ ᱛᱟᱦᱞᱮ ᱢᱟᱱᱮ, ᱛᱟᱦᱞᱮ ᱫᱩ ᱠᱚᱢᱤᱴᱤ ᱠᱚ ᱚᱠᱟ ᱠᱚ ᱢᱮᱛᱟ ᱠᱚᱯᱮ ᱫᱩ᱾ ᱡᱮ ᱢᱟᱱᱮ, ᱛᱟᱦᱞᱮ ᱟᱫᱚ ᱩᱱᱠᱩ ᱦᱚᱸᱠᱚ ᱦᱟᱱᱛᱮ ᱠᱚ ᱥᱮᱱᱚᱜ ᱠᱟᱱᱟ, ᱱᱟᱛᱮ ᱠᱚ ᱟᱨᱠᱤ ᱠᱚ ᱥᱮᱱᱚᱜ ᱠᱟᱱᱟ ᱟᱨᱠᱤ ᱠᱚᱢᱤᱴᱤ ᱴᱷᱮᱱ᱾ ᱟᱫᱚ ᱦᱟᱸᱜ ᱢᱤᱫ ᱜᱷᱟᱹᱲᱤ ᱫᱚ ᱦᱟᱸᱜ ᱞᱮ ᱧᱮᱞ ᱟᱠᱟᱫᱟ ᱟᱨᱠᱤ, ᱡᱮ ᱢᱟᱱᱮ ᱦᱟᱯᱮ ᱤᱭᱟᱹᱜ ᱠᱟᱱᱟᱭ ᱥᱮ ᱟᱨᱠᱤ ᱟᱫᱷᱟ ᱜᱷᱚᱱᱴᱟ ᱜᱟᱱ ᱫᱚ ᱞᱮᱴ ᱜᱚᱫ ᱟᱠᱟᱱ ᱜᱮᱭᱟ᱾ ᱟᱫᱚ ᱛᱟᱦᱞᱮ ᱟᱫᱚ ᱠᱚᱢᱤᱴᱤ ᱴᱷᱮᱱ ᱢᱤᱫ ᱫᱷᱟᱣ ᱠᱚ ᱥᱮᱱ ᱮᱱᱟ, ᱞᱟᱹᱭᱫᱟ ᱵᱟᱝ ᱠᱟᱛᱷᱟᱭ ᱱᱚᱰᱮ ᱫᱚ ᱰᱟᱠᱛᱟᱨ ᱨᱮᱱᱟᱜ ᱢᱤᱫᱴᱮᱱ ᱤᱭᱟᱹ ᱦᱚᱸ ᱵᱟᱹᱱᱩᱜᱼᱟ, ᱚᱱᱟ ᱯᱚᱨᱤᱥᱮᱵᱟ ᱫᱚ ᱵᱟᱹᱱᱩᱜᱼᱟ᱾ ᱟᱫᱚ ᱞᱟᱹᱭᱫᱟ ᱛᱟᱦᱞᱮ ᱯᱚᱨᱤᱥᱮᱵᱟ ᱵᱟᱹᱱᱩᱜᱼᱟ? ᱞᱟᱹᱭᱫᱟ ᱵᱟᱝ ᱠᱟᱛᱷᱟᱭ ᱱᱚᱰᱮ ᱫᱚ ᱵᱟᱹᱱᱩᱜᱼᱟ᱾ ᱟᱫᱚ ᱛᱟᱦᱞᱮ ᱟᱨᱚ ᱚᱱᱠᱟ ᱠᱟᱛᱮ ᱨᱩᱣᱟᱹᱲ ᱦᱮᱡ ᱮᱱᱟ, ᱦᱩᱭᱱᱟ᱾ ᱨᱩᱣᱟᱹᱲ ᱦᱮᱡ ᱮᱱᱟ ᱠᱚ, ᱨᱩᱣᱟᱹᱲ ᱦᱮᱡ ᱠᱟᱛᱮ ᱛᱟᱦᱞᱮ ᱤᱭᱟᱹ ᱠᱟᱛᱮ ᱛᱟᱦᱞᱮ ᱟᱨ ᱢᱤᱫᱴᱤᱱᱮ ᱥᱮᱱ ᱞᱮᱱᱟ᱾ ᱟᱫᱚ ᱞᱟᱹᱭᱫᱟ, ᱦᱮᱸ ᱠᱟᱛᱷᱟᱭ ᱟᱞᱮᱭᱤᱡ ᱱᱚᱝᱠᱟ ᱚᱱᱠᱟ ᱤᱭᱟᱹ ᱠᱟᱱᱟᱭ, ᱚᱥᱩᱵᱤᱫᱷᱟ ᱛᱟᱭ᱾ ᱟᱫᱚ ᱞᱟᱹᱭᱫᱟᱭ ᱛᱟᱦᱞᱮ ᱱᱚᱰᱮ ᱟᱹᱜᱩᱭᱮᱯᱮ᱾ ᱵᱩᱡᱽ ᱫᱟᱵᱤᱱ? ᱟᱪᱪᱷᱟ, ᱚᱸᱰᱮᱱᱟᱜ ᱡᱟᱦᱟᱸ ᱠᱚᱢᱤᱴᱤ ᱴᱷᱮᱱ? ᱦᱳᱭ, ᱠᱚᱢᱤᱴᱤ ᱴᱷᱮᱱ᱾ ᱟᱫᱚ ᱛᱟᱦᱞᱮ ᱵᱟᱨ ᱯᱮ ᱦᱚᱲ ᱛᱮᱞᱮ ᱤᱫᱤ ᱠᱮᱫᱮᱭᱟ ᱟᱨᱠᱤ, ᱢᱟᱱᱮ, ᱟᱫᱚ ᱦᱟᱸᱜ ᱚᱸᱰᱮ ᱠᱷᱚᱱ ᱛᱚ ᱵᱟᱨ ᱯᱮ ᱴᱷᱮᱱ ᱞᱮ ᱫᱚᱦᱚᱭᱮ ᱠᱟᱱᱟ᱾ ᱟᱫᱚ ᱦᱚᱵᱚᱨ ᱠᱟᱛᱮ ᱞᱮ ᱤᱫᱤ ᱠᱮᱫᱮᱭᱟ ᱦᱟᱸᱰᱮ ᱟᱠᱚ ᱴᱷᱮᱱ᱾ ᱟᱪᱪᱷᱟ᱾ ᱟᱫᱚ ᱟᱠᱚ ᱴᱷᱮᱱ ᱤᱫᱤ ᱠᱟᱛᱮ ᱛᱟᱦᱚᱞᱮ ᱚᱱᱟ ᱤᱭᱟᱹ ᱦᱩᱭᱱᱟ, ᱟᱫᱚ ᱚᱱᱟ ᱠᱟᱱᱛᱷᱟ ᱠᱚᱢᱵᱚᱞ ᱛᱮᱠᱚ ᱩᱭᱩ ᱠᱮᱫᱮᱭᱟ᱾ ᱟᱫᱚ ᱟᱹᱞᱤᱧ ᱫᱚᱠᱚ ᱢᱮᱛᱟᱞᱤᱧ ᱠᱟᱱᱟ, "ᱢᱟ ᱛᱟᱦᱚᱞᱮ, ᱱᱚᱣᱟ ᱥᱩᱱᱩᱢ ᱢᱮᱱᱟᱜᱼᱟ ᱠᱤ?" ᱟᱫᱚ ᱞᱟᱹᱭᱫᱟ, "ᱥᱩᱱᱩᱢ ᱫᱚ ᱢᱮᱱᱟᱜ ᱫᱚ ᱢᱮᱱᱟᱜᱼᱟ᱾" ᱟᱫᱚ ᱞᱟᱹᱭᱫᱟᱭ, "ᱢᱟ ᱛᱤ ᱡᱟᱸᱜᱟ ᱨᱮ ᱚᱡᱚᱜ ᱟᱭ ᱵᱤᱱ᱾" ᱡᱮ ᱢᱟᱱᱮ ᱛᱟᱦᱚᱞᱮ ᱟᱫᱚ ᱛᱤ ᱡᱟᱸᱜᱟ ᱞᱤᱧ ᱚᱱᱠᱟ ᱞᱤᱧ ᱵᱟᱨ ᱯᱮ, ᱤᱧ ᱫᱤᱫᱤ ᱫᱚ ᱚᱱᱟ ᱞᱟᱦᱟ ᱥᱮᱱ ᱤᱭᱟᱹᱭᱮᱫ ᱛᱟᱭᱟ ᱟᱨᱠᱤ, ᱜᱷᱟᱥᱟᱣᱮᱫ ᱛᱟᱭᱟ, ᱟᱫᱚ ᱟᱹᱞᱤᱧ ᱫᱚ ᱛᱟᱭᱚᱢ ᱡᱟᱸᱜᱟ ᱥᱮᱫ᱾ ᱟᱫᱚ ᱛᱟᱦᱚᱞᱮ ᱞᱟᱹᱭᱫᱟ, ᱢᱟᱱᱮ ᱱᱚᱝᱠᱟ ᱚᱱᱠᱟ ᱰᱟᱠᱛᱟᱨ ᱨᱮᱱ ᱤᱭᱟᱹ ᱵᱟᱹᱱᱩᱜ ᱠᱚᱣᱟ? ᱟᱫᱚ ᱞᱟᱹᱭᱫᱟ, ᱵᱟᱝ, ᱠᱟᱛᱷᱟᱭ ᱞᱟᱹᱭᱫᱟ, ᱱᱚᱰᱮ ᱫᱚ ᱵᱟᱭ ᱤᱭᱟᱹᱜᱼᱟ᱾ ᱟᱫᱚ ᱠᱚ ᱢᱮᱛᱟᱞᱤᱧ ᱠᱟᱱᱟ, ᱵᱟᱭ ᱪᱤᱠᱟᱹᱜᱼᱟ ᱢᱟᱥᱮ, ᱦᱮᱸ, ᱚᱸᱰᱮ ᱫᱚ ᱤᱭᱟᱹ ᱠᱟᱱᱟ, ᱵᱟᱭ ᱪᱤᱠᱟᱹᱜᱼᱟ᱾ ᱟᱫᱚ ᱛᱟᱦᱚᱞᱮ ᱚᱱᱟ ᱤᱭᱟᱹ ᱠᱟᱛᱮ, ᱛᱟᱦᱚᱞᱮ ᱟᱫᱚ ᱱᱩᱭᱟᱜ ᱛᱚ ᱟᱫᱚ ᱩᱭᱩ ᱠᱟᱫᱮᱭᱟᱞᱤᱧ᱾ ᱛᱟᱦᱚᱞᱮ ᱤᱥᱠᱤᱨ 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 ᱛᱮ, ᱢᱟᱱᱮ ᱠᱟᱹᱡ ᱞᱟᱦᱟ ᱛᱮᱫᱚ ᱵᱟᱭ ᱤᱭᱟᱹᱭᱮᱫ ᱛᱟᱦᱮᱸᱫ᱾ ᱛᱟᱦᱚᱞᱮ ᱟᱫᱚ ᱚᱱᱟ ᱥᱟᱦᱮᱫ ᱫᱚ ᱟᱨᱠᱤ, ᱢᱟᱱᱮ ᱠᱟᱹᱡ ᱡᱳᱨ ᱧᱚᱜ ᱜᱮ ᱟᱨᱠᱤ ᱤᱭᱟᱹᱭ ᱥᱟᱦᱮᱫ ᱫᱟᱭ ᱟᱨᱠᱤ᱾ ᱟᱫᱚ ᱥᱟᱦᱮᱫ ᱡᱚᱠᱷᱚᱱ ᱵᱚᱱᱫᱚ ᱵᱚᱱᱫᱚ ᱵᱷᱟᱵ ᱵᱩᱡᱷᱟᱹᱜ ᱠᱟᱱ ᱛᱟᱭᱟ᱾ ᱵᱟᱝ ᱟᱨᱠᱤ, ᱩᱱᱫᱚ ᱟᱨᱠᱤ ᱢᱟᱱᱮ ᱮᱠᱟᱞ ᱜᱮ ᱵᱟᱝ ᱤᱭᱟᱹᱜ ᱠᱟᱱ ᱛᱟᱦᱮᱸᱫ, ᱥᱟᱰᱮ ᱜᱮ ᱵᱟᱝ ᱥᱟᱰᱮᱜ ᱠᱟᱱ ᱛᱟᱭ ᱛᱟᱦᱮᱸᱫ᱾ ᱟᱪᱪᱷᱟ᱾ ᱟᱫᱚ ᱡᱚᱠᱷᱚᱱ ᱟᱨᱠᱤ ᱚᱱᱠᱟ ᱜᱷᱟᱥᱟᱣ ᱠᱮᱫ ᱛᱟᱭᱟᱞᱤᱧ ᱟᱹᱰᱤ ᱜᱷᱟᱹᱲᱤᱡ, ᱩᱱᱫᱚ ᱟᱫᱚ ᱢᱩ ᱤᱭᱟᱹᱛᱮ ᱟᱨᱠᱤ, ᱢᱩ ᱛᱮᱦᱚᱸ ᱢᱚᱪᱟ ᱛᱮᱦᱚᱸ ᱟᱨᱠᱤ ᱥᱟᱦᱮᱫ ᱞᱮᱫᱟ ᱟᱨᱠᱤ, ᱢᱟᱱᱮ ᱩᱫᱩᱨᱮᱫ ᱞᱮᱠᱟ ᱟᱨᱠᱤ ᱤᱭᱟᱹᱜ ᱠᱟᱱ ᱛᱟᱦᱮᱸᱫ᱾ ᱟᱫᱚ ᱛᱟᱦᱚᱞᱮ ᱰᱟᱠᱛᱟᱨ ᱤᱭᱟᱹᱧ ᱢᱮᱛᱟ ᱠᱚ ᱠᱟᱱᱟ, ᱛᱟᱦᱚᱞᱮ ᱢᱟᱱᱮ ᱰᱟᱠᱛᱟᱨ ᱢᱟᱠᱛᱟᱨ ᱫᱚ ᱞᱟᱹᱭᱫᱟ ᱵᱟᱝ, ᱠᱳᱱᱳ ᱠᱚᱨᱟᱨ ᱵᱟᱹᱱᱩᱜᱼᱟ, ᱞᱟᱹᱭᱫᱟ ᱰᱟᱠᱛᱟᱨ ᱢᱟᱠᱛᱟᱨ ᱫᱚ ᱪᱤᱞᱤ ᱦᱚᱸ ᱵᱟᱹᱱᱩᱜ ᱠᱚᱣᱟ᱾ ᱦᱮᱸ, ᱟᱫᱚ ᱞᱟᱹᱭᱫᱟ ᱢᱟᱥᱮ ᱵᱷᱟᱜᱮ ᱜᱚᱫᱚᱜᱼᱟ᱾ ᱟᱫᱚ ᱡᱚᱠᱷᱚᱱ ᱟᱨᱠᱤ ᱢᱟᱱᱮ ᱵᱷᱳᱨ ᱵᱷᱳᱨ ᱟᱨᱠᱤ ᱩᱱ ᱫᱚ, ᱛᱤᱱᱟᱹᱜ ᱵᱟᱡᱟᱣ ᱮᱱᱟ, 3:30 ᱜᱟᱱ ᱡᱚᱠᱷᱚᱱ ᱵᱟᱡᱟᱣ ᱦᱤᱡᱩᱜ ᱠᱟᱱᱟ, ᱟᱫᱚ ᱩᱱ ᱟᱨᱠᱤ ᱞᱤᱧ ᱧᱮᱞᱮ ᱠᱟᱱᱟ ᱟᱨᱠᱤ ᱤᱭᱟᱹ ᱠᱟᱛᱮ, ᱡᱮ ᱟᱹᱞᱤᱧ ᱫᱚ ᱚᱸᱰᱮ ᱜᱮ ᱢᱮᱱᱟᱜ ᱞᱤᱧᱟ ᱛᱚ᱾ ᱦᱮᱸ, ᱥᱩᱨ ᱨᱮ ᱢᱮᱱᱟᱜ᱾ ᱟᱫᱚᱧ ᱧᱮᱞᱮ ᱠᱟᱱᱟ ᱡᱮ ᱢᱟᱱᱮ ᱱᱩᱭ ᱛᱚ ᱚᱵᱚᱥᱛᱷᱟ ᱢᱟᱱᱮ ᱠᱷᱟᱨᱟᱯ ᱪᱟᱞᱟᱜ ᱠᱟᱱ ᱛᱟᱦᱮᱸᱫ᱾ ᱱᱤᱛᱚᱜ ᱫᱚ ᱟᱨᱠᱤ ᱢᱟᱱᱮ ᱤᱭᱟᱹ ᱛᱮᱜᱮ ᱟᱫᱚ ᱵᱟᱭ ᱥᱟᱦᱮᱫ ᱮᱫᱟ᱾ ᱢᱟᱱᱮ ᱢᱚᱪᱟ ᱤᱭᱟᱹ ᱢᱩ ᱛᱮᱫᱚ ᱟᱨᱠᱤ ᱢᱟᱱᱮ ᱢᱩ ᱞᱤᱧ ᱤᱫᱤ ᱠᱟᱣᱫᱮᱭᱟ ᱟᱨᱠᱤ ᱚᱱᱟ ᱛᱤ᱾ ᱟᱫᱚ ᱢᱩ ᱛᱮᱫᱚ ᱢᱟᱱᱮ ᱤᱭᱟᱹ ᱫᱚ ᱵᱚᱱᱫᱚ ᱜᱮ ᱠᱟᱱᱟ᱾ ᱥᱟᱦᱮᱫ ᱪᱟᱞᱟᱜ ᱦᱤᱡᱩᱜ ᱤᱭᱟᱹᱜ ᱠᱟᱱᱟ, ᱵᱟᱝ ᱵᱩᱡᱷᱟᱹᱜ ᱦᱳᱭ, ᱥᱟᱦᱮᱫ ᱪᱟᱞᱟᱜ ᱫᱚ ᱢᱟᱱᱮ ᱵᱟᱝ ᱤᱭᱟᱹᱜ ᱠᱟᱱᱟ᱾ ᱦᱳᱭ᱾ ᱠᱷᱟᱹᱞᱤ ᱟᱫᱚ ᱢᱟᱱᱮ ᱢᱚᱪᱟ ᱛᱮᱜᱮ ᱟᱨᱠᱤ ᱤᱭᱟᱹᱭᱮᱫᱟᱭ, ᱥᱟᱦᱮᱫ ᱮᱫᱟᱭ ᱟᱨᱠᱤ᱾ ᱟᱫᱚ ᱛᱤ ᱨᱮᱞᱤᱧ ᱤᱫᱤ ᱟᱠᱟᱫ ᱛᱟᱹᱞᱤᱧᱟ, ᱟᱫᱚ ᱢᱟᱱᱮ ᱢᱚᱪᱟ ᱛᱮᱜᱮ ᱟᱫᱚ ᱩᱱᱠᱩ ᱞᱤᱧ ᱢᱮᱛᱟ ᱠᱚ ᱠᱟᱱᱟ ᱡᱮ ᱢᱟᱱᱮ ᱱᱚᱝᱠᱟ ᱚᱱᱠᱟ ᱠᱚᱢᱤᱴᱤ ᱠᱚ, ᱡᱮ ᱢᱟᱱᱮ, ᱡᱮ ᱛᱟᱦᱞᱮ ᱢᱟᱱᱮ ᱪᱮᱫ ᱪᱤᱠᱟᱹ ᱦᱩᱭᱩᱜᱼᱟ ᱱᱤᱛᱚᱜ, ᱡᱮ ᱢᱟᱱᱮ ᱱᱚᱣᱟ ᱱᱚᱝᱠᱟ ᱚᱱᱠᱟ᱾ ᱛᱟᱦᱞᱮ ᱟᱹᱞᱤᱧ ᱠᱚ ᱟᱫᱚ ᱠᱚ ᱢᱮᱛᱟᱞᱤᱧ ᱠᱟᱱᱟ ᱡᱮ ᱛᱟᱦᱞᱮ ᱟᱹᱵᱤᱱ ᱦᱤᱡᱩᱜ ᱵᱤᱱ ᱫᱮᱞᱟ ᱱᱤᱛᱚᱜ, ᱦᱮᱸ, ᱟᱫᱚ ᱛᱟᱦᱞᱮ ᱪᱚᱞᱚ, ᱟᱫᱚ ᱟᱹᱞᱤᱧ ᱫᱚ ᱦᱟᱸᱜ ᱟᱫᱚ ᱱᱤᱛᱚᱜ ᱵᱟᱹᱜᱤ ᱦᱚᱴᱚ ᱦᱩᱭᱩᱜ ᱠᱟᱱ ᱛᱟᱹᱞᱤᱧᱟ᱾ ᱟᱫᱚ ᱵᱚᱠᱚᱧ ᱢᱮᱱᱟᱭᱟ ᱛᱟᱦᱞᱮ ᱤᱭᱟᱹ ᱚᱸᱰᱮ ᱛᱟᱦᱞᱮ ᱤᱭᱟᱹ ᱤᱭᱟᱹ ᱛᱮᱜᱮ ᱟᱫᱚ ᱦᱟᱱᱛᱮ ᱞᱤᱧ ᱥᱮᱱ ᱮᱱᱟ, ᱦᱟᱱᱮ ᱞᱩᱜᱩ ᱵᱩᱵᱩ ᱵᱟᱵᱟ ᱡᱟᱦᱟᱸ ᱴᱷᱮᱱ ᱢᱮᱱᱟᱭᱟ᱾ ᱟᱫᱚ ᱦᱟᱸᱰᱮ ᱤᱫᱤ ᱠᱮᱫ ᱞᱤᱧᱟᱭ᱾ ᱤᱫᱤ ᱠᱟᱛᱮ ᱛᱟᱨᱯᱚᱨᱮ ᱚᱱᱟ ᱤᱭᱟᱹ ᱠᱚ ᱡᱟ ᱟᱨᱠᱤ ᱚᱸᱰᱮ ᱟᱨᱠᱤ ᱟᱡ ᱮ ᱯᱩᱡᱟᱹ ᱠᱮᱫᱟ, ᱯᱷᱚᱞ ᱠᱚ ᱤᱭᱟᱹ ᱠᱚ ᱮᱢᱟᱫ ᱞᱤᱧᱟ᱾ ᱦᱮᱸ, ᱟᱫᱚ ᱞᱟᱹᱭᱫᱟ ᱫᱩ ᱪᱟᱞᱟᱜ ᱵᱤᱱ, ᱪᱟᱞᱟᱣ ᱠᱟᱛᱮ ᱱᱚᱣᱟ ᱟᱨᱠᱤ ᱡᱚᱢ ᱦᱚᱪᱚᱭᱮ ᱵᱤᱱ᱾ ᱟᱫᱚ ᱩᱱᱤ ᱦᱮᱡ ᱠᱟᱛᱮ ᱞᱤᱧ ᱧᱮᱞᱮᱭᱟ, ᱟᱫᱚ ᱩᱱᱫᱚ ᱵᱟᱹᱱᱩᱜ ᱜᱮᱭᱟ᱾ ᱟᱫᱚ ᱢᱟᱱᱮ ᱤᱭᱟᱹ ᱜᱮ ᱵᱟᱝ ᱤᱭᱟᱹᱜ ᱠᱟᱱ ᱛᱟᱭᱟ, ᱡᱟᱦᱟᱸ ᱥᱟᱦᱮᱫ ᱞᱤᱧ ᱧᱮᱞ ᱛᱚᱞ ᱞᱮᱫᱮᱭᱟ, ᱦᱳᱭ᱾ ᱡᱮ ᱢᱟᱱᱮ ᱢᱚᱪᱟ ᱛᱮᱦᱚᱸᱭ ᱥᱟᱦᱮᱫ ᱮᱫ ᱛᱟᱦᱮᱸᱫ, ᱟᱫᱚ ᱢᱟᱱᱮ ᱚᱱᱟ ᱦᱚᱸ ᱟᱫᱚ ᱵᱟᱹᱭ ᱵᱟᱹᱭ ᱛᱮ ᱚᱱᱟ ᱦᱚᱸ ᱪᱟᱵᱟ, ᱵᱚᱱᱫᱚ ᱤᱭᱟᱹᱭᱮᱱ ᱛᱟᱭᱟ᱾ ᱟᱫᱚ ᱢᱟᱱᱮ ᱱᱟᱹᱲᱤ ᱦᱚᱸ ᱪᱟᱞᱟᱜ ᱠᱟᱱ ᱛᱟᱭᱟ, ᱟᱫᱚ ᱟᱹᱰᱤ ᱟᱹᱰᱤ ᱫᱷᱤᱨᱮ ᱫᱷᱤᱨᱮ, ᱵᱩᱡᱽ ᱫᱟᱵᱤᱱ? ᱦᱮᱸ, ᱦᱮᱸ, ᱦᱮᱸ᱾ ᱟᱫᱚ ᱟᱹᱞᱤᱧᱟᱜ ᱫᱚ ᱟᱨᱠᱤ ᱢᱟᱱᱮ ᱱᱩᱱ ᱢᱟᱨᱟᱝ ᱟᱨᱠᱤ ᱢᱟᱱᱮ ᱢᱤᱫᱴᱮᱱ ᱢᱮᱞᱟ, ᱥᱮ ᱢᱤᱫᱴᱮᱱ ᱛᱤᱨᱛᱷᱚ ᱥᱛᱷᱟᱱ ᱛᱟᱵᱚᱱ, ᱱᱚᱣᱟ ᱡᱟᱭᱜᱟ ᱠᱚᱨᱮ ᱯᱚᱨᱤᱥᱮᱵᱟ ᱵᱟᱹᱱᱩᱜᱼᱟ᱾ ᱟᱫᱚ ᱢᱤᱫᱴᱟᱝ ᱯᱚᱨᱤᱥᱮᱵᱟ ᱵᱟᱭ ᱧᱟᱢ ᱞᱮᱫ ᱛᱟᱹᱞᱤᱧᱟ, ᱟᱹᱞᱤᱧᱟᱜ ᱫᱚ ᱱᱚᱣᱟ ᱜᱮ ᱫᱩᱠᱠᱷᱚ ᱛᱟᱦᱮᱸᱭᱮᱱᱟ᱾ ᱦᱮᱸ ᱥᱮ? ᱱᱚᱜᱼᱚᱭ ᱡᱮ ᱢᱤᱫᱴᱟᱝ ᱡᱟᱦᱟᱸ ᱯᱚᱨᱤᱥᱮᱵᱟ ᱨᱮᱱᱟᱜ ᱠᱟᱛᱷᱟ ᱵᱤᱱ ᱞᱟᱹᱭᱫᱟ, ᱚᱱᱟ ᱯᱚᱨᱤᱥᱮᱵᱟ ᱪᱮᱫ ᱞᱮᱠᱟᱱᱟᱜ ᱦᱩᱭ ᱞᱟᱹᱠᱛᱤ ᱠᱟᱱᱟ, ᱟᱵᱤᱱᱟᱜ ᱢᱚᱱᱮ ᱪᱮᱫ ᱞᱟᱹᱭᱟ ᱱᱚᱰᱮ? ᱦᱚᱸ, ᱦᱚᱸ, ᱟᱨᱠᱤ ᱢᱟᱱᱮ ᱚᱸᱰᱮ ᱯᱚᱨᱤᱥᱮᱵᱟ ᱵᱚᱞᱛᱮ ᱡᱟᱦᱟᱸ ᱟᱨᱠᱤ ᱱᱚᱝᱠᱟ ᱚᱱᱠᱟ ᱤᱭᱟᱹ ᱠᱚ ᱠᱷᱩᱵ ᱫᱩᱨᱵᱚᱞ ᱥᱮ ᱤᱭᱟᱹ ᱢᱤᱫᱴᱮᱱ ᱚᱠᱥᱤᱡᱮᱱ ᱥᱮ ᱤᱭᱟᱹ ᱞᱮᱠᱟ ᱦᱚᱭᱛᱳ ᱡᱟᱦᱟᱸ ᱞᱮᱠᱟ ᱛᱮᱜᱮ ᱟᱨᱠᱤ ᱡᱮᱢᱚᱱ ᱜᱚᱜ ᱟᱬᱜᱚ ᱦᱩᱭᱱᱟ᱾ ᱢᱟᱱᱮ ᱡᱟᱦᱟᱸ ᱦᱚᱲ ᱜᱮᱠᱚ ᱪᱟᱞᱟᱜ ᱠᱟᱱ, ᱱᱩᱠᱩ ᱡᱟᱛᱮ ᱢᱤᱫᱴᱟᱝ ᱪᱤᱠᱤᱛᱥᱟ ᱨᱮᱱᱟᱜ ᱢᱤᱫᱴᱟᱝ ᱯᱨᱟᱛᱷᱚᱢᱤᱠ ᱪᱤᱠᱤᱛᱥᱟ ᱨᱮᱱᱟᱜ ᱢᱤᱫᱴᱟᱝ ᱢᱟᱱᱮ ᱤᱭᱟᱹ ᱠᱚ ᱯᱚᱨᱤᱥᱮᱵᱟ ᱠᱚ ᱧᱟᱢᱟ, ᱱᱚᱣᱟ ᱢᱤᱫᱴᱟᱝ ᱵᱮᱯᱟᱨ ᱠᱟᱱᱟ ᱥᱮ? ᱦᱳᱭ, ᱦᱳᱭ᱾ ᱦᱚᱭᱛᱳ ᱢᱤᱫᱴᱟᱝ ᱦᱟᱲᱟᱢ ᱫᱩᱲᱩᱢ ᱡᱚᱛᱚ ᱜᱮᱛᱚ ᱦᱟᱸᱜ ᱢᱟᱱᱮ ᱚᱠᱚᱭᱴᱟᱜ ᱫᱚ ᱡᱮ ᱞᱟᱹᱭᱚᱜᱼᱟ ᱡᱮ ᱢᱟᱱᱮ ᱢᱤᱫᱴᱟᱝ ᱦᱟᱲᱟᱢ ᱠᱟᱱᱟᱭ ᱥᱮ ᱫᱩᱲᱩᱢ ᱵᱩᱲᱦᱤ ᱠᱟᱱᱟᱭ ᱡᱮ ᱟᱢ ᱫᱚ ᱟᱞᱚᱢ ᱨᱟᱠᱟᱵ ᱢᱟ ᱢᱮᱱᱛᱮ, ᱚᱱᱠᱟ ᱫᱚ ᱵᱟᱝ ᱛᱚ᱾ ᱦᱳᱭ, ᱦᱳᱭ, ᱦᱳᱭ᱾ ᱦᱮᱸ? ᱡᱚᱛᱚ ᱜᱮ ᱱᱟᱜ ᱫᱷᱚᱨᱢᱤᱭᱚ ᱥᱛᱷᱟᱱ ᱨᱮ ᱥᱮ ᱯᱩᱨᱟᱹ ᱚᱸᱰᱮ ᱪᱟᱞᱟᱣ ᱡᱟᱭᱜᱟ, ᱚᱱᱟ ᱡᱮᱦᱮᱛᱩ ᱫᱷᱚᱨᱢᱤᱭᱚ ᱥᱛᱷᱟᱱ ᱠᱟᱱ ᱛᱟᱵᱚᱱᱟ ᱥᱮ ᱫᱷᱚᱨᱚᱢ ᱜᱟᱲ ᱠᱟᱱᱟ, ᱚᱱᱟ ᱡᱟᱭᱜᱟ ᱨᱮ ᱡᱚᱛᱚ ᱦᱚᱲ ᱜᱮᱠᱚ ᱪᱟᱞᱟᱜᱼᱟ, ᱵᱚᱸᱜᱟ ᱵᱩᱨᱩ ᱥᱟᱶ ᱧᱟᱯᱟᱢᱚᱜᱼᱟ, ᱦᱮᱸ᱾ ᱦᱮᱸ, ᱦᱮᱸ᱾ ᱪᱮᱫ ᱞᱤᱧ ᱞᱟᱹᱭᱮᱫ ᱛᱟᱦᱮᱸᱫ ᱞᱤᱧ, ᱦᱮᱸ᱾ ᱱᱚᱣᱟ ᱤᱫᱤ ᱠᱟᱛᱮ ᱜᱮ ᱚᱱᱮ ᱡᱟᱦᱟᱸ ᱦᱚᱞᱟ 5 ᱛᱟᱹᱨᱤᱠᱷ ᱛᱮ ᱱᱟᱜ ᱦᱮᱢᱚᱱᱛᱚ ᱥᱚᱨᱮᱱ ᱦᱚᱸᱭ ᱫᱩᱠ ᱠᱟᱱᱟᱭ, ᱱᱚᱣᱟ ᱤᱫᱤ ᱠᱟᱛᱮ ᱟᱹᱵᱤᱱ ᱱᱟᱜ ᱯᱟᱦᱴᱟ ᱠᱷᱚᱱ ᱡᱟᱦᱟᱱᱟᱜ ᱠᱟᱱ ᱜᱮ ᱞᱟᱹᱭᱟᱵᱤᱱ ᱠᱟᱱᱟ, ᱡᱟᱦᱟᱱᱟᱜ ᱢᱮᱥᱮᱡᱽ ᱱᱤᱝᱠᱟᱹ, ᱚᱱᱟ ᱤᱫᱤ ᱠᱟᱛᱮ? ᱟᱫᱚ ᱦᱟᱸᱜ ᱟᱹᱞᱤᱧ ᱛᱚ ᱦᱟᱸᱰᱮ ᱜᱮ ᱟᱨᱠᱤ, ᱢᱟᱱᱮ ᱡᱚᱠᱷᱚᱱ ᱟᱨᱠᱤ, ᱩᱱ ᱫᱚ ᱦᱟᱸᱜ ᱡᱚᱠᱷᱚᱱ ᱞᱮ ᱩᱰᱩᱝ ᱠᱟᱱᱟ ᱟᱨᱠᱤ, ᱡᱚᱠᱷᱚᱱ ᱟᱨᱠᱤ ᱢᱟᱱᱮ ᱵᱩᱨᱩ ᱠᱷᱚᱱ ᱪᱮᱛᱟᱱ ᱠᱷᱚᱱ ᱞᱮ ᱟᱹᱜᱩᱭᱮ ᱠᱟᱱᱟ ᱟᱨᱠᱤ᱾ ᱵᱩᱡᱽ ᱫᱟᱵᱤᱱ? ᱦᱮᱸ, ᱞᱟᱹᱭ ᱵᱤᱱ, ᱞᱟᱹᱭ ᱵᱤᱱ᱾ ᱟᱫᱚ ᱩᱱ ᱡᱚᱠᱷᱚᱡ ᱟᱨᱠᱤ ᱢᱟᱱᱮ ᱟᱫᱷᱟ ᱫᱩᱨ ᱟᱨᱠᱤ ᱡᱮᱢᱚᱱ ᱰᱩᱝᱨᱤ ᱢᱤᱫᱴᱮᱱ 3 ᱪᱚᱴ ᱜᱟᱱ ᱦᱩᱭᱩᱜᱼᱟ᱾ ᱦᱮᱸ, ᱚᱱᱟ ᱢᱤᱫᱴᱮᱱ ᱛᱟᱞᱮ ᱫᱟᱨᱮ ᱪᱚᱴ ᱜᱟᱱ ᱠᱚ ᱫᱮᱡ ᱟᱠᱟᱱᱟ ᱟᱨᱠᱤ᱾ ᱩᱱᱠᱩ ᱰᱟᱠᱛᱟᱨ ᱠᱚ, ᱤᱭᱟᱹ ᱠᱚ ᱦᱟᱸᱜ᱾ ᱟᱫᱚ ᱦᱟᱸᱜ ᱠᱚ ᱟᱠᱚ ᱛᱚ ᱵᱟᱲᱟᱭ ᱢᱮᱱᱟᱜ ᱛᱟᱠᱚᱣᱟ ᱡᱮ ᱱᱚᱣᱟ ᱨᱟᱥᱛᱟ ᱛᱮᱜᱮ ᱦᱟᱸᱜ ᱠᱚ ᱟᱬᱜᱚᱭ ᱠᱟᱱᱟ᱾ ᱟᱫᱚ ᱚᱱᱟ ᱨᱟᱥᱛᱟ ᱨᱮᱜᱮ ᱟᱨᱠᱤ, ᱛᱟᱦᱞᱮ ᱞᱟᱹᱭ ᱫᱟᱠᱚ, "ᱱᱚᱸᱰᱮ ᱢᱟ ᱫᱚᱦᱚᱭ ᱯᱮ ᱢᱟ᱾" ᱦᱮᱸ, ᱟᱫᱚ ᱠᱚ ᱫᱚᱦᱚ ᱠᱮᱫᱮᱭᱟ᱾ ᱫᱚᱦᱚ ᱠᱟᱛᱮ ᱟᱨᱠᱤ ᱚᱱᱟ ᱠᱚ ᱯᱷᱳᱴᱳ ᱵᱟᱲᱟ ᱠᱮᱫᱮᱭᱟ ᱟᱨᱠᱤ, ᱰᱟᱠᱛᱟᱨᱟᱜ ᱤᱭᱟᱹ ᱞᱮᱠᱟᱛᱮ ᱟᱨᱠᱤ᱾ ᱦᱮᱸ, ᱟᱫᱚ ᱚᱱᱟ ᱠᱚ ᱯᱷᱳᱴᱳ ᱵᱟᱲᱟ ᱠᱮᱫᱮ ᱛᱮ, ᱤᱭᱟᱹ ᱵᱟᱲᱟ ᱠᱮᱫᱮ ᱛᱮᱜᱮ, ᱟᱫᱚ ᱠᱚ ᱞᱟᱹᱭᱫᱟ, "ᱪᱚ, ᱦᱟᱸᱰᱮ ᱤᱫᱤᱭᱮᱯᱮ ᱦᱟᱸᱜ ᱜᱟᱹᱰᱤ ᱛᱮ᱾" ᱟᱪᱪᱷᱟ᱾ ᱵᱩᱡᱷᱟᱹᱣ ᱵᱤᱱ? ᱟᱫᱚ ᱚᱱᱠᱟ ᱠᱟᱛᱮ, ᱟᱫᱚ ᱚᱱᱠᱟ ᱠᱟᱛᱮ ᱞᱤᱧ ᱟᱹᱜᱩ ᱠᱮᱫᱮᱭᱟ᱾ ᱛᱟᱦᱞᱮ ᱟᱫᱚ ᱟᱨᱚ ᱞᱮ ᱛᱟᱦᱮᱸ ᱠᱟᱱ ᱜᱮᱭᱟ, ᱯᱮ ᱯᱩᱱ ᱦᱚᱲ ᱞᱮ ᱛᱟᱦᱮᱸ ᱠᱟᱱ ᱜᱮᱭᱟ᱾ ᱛᱟᱦᱞᱮ ᱦᱟᱸᱜ ᱟᱫᱚ ᱩᱱᱠᱩ ᱡᱟᱦᱟᱸ ᱟᱨᱠᱤ ᱟᱞᱮᱨᱮᱱ ᱡᱟᱦᱟᱸ ᱜᱟᱹᱰᱤ ᱠᱚ ᱤᱭᱟᱹ ᱠᱟᱫᱟ, ᱱᱚᱰᱮ ᱠᱷᱚᱱ ᱠᱚ ᱤᱫᱤ ᱠᱟᱜᱼᱟ᱾ ᱟᱫᱚ ᱦᱟᱸᱜ ᱡᱚᱛᱚ ᱦᱚᱲ ᱛᱚ ᱟᱨᱠᱤ ᱚᱱᱟ ᱜᱟᱹᱰᱤ ᱨᱮ ᱛᱟᱦᱮᱸ ᱞᱮᱱᱠᱷᱟᱱ ᱵᱟᱝ ᱜᱟᱱᱚᱜᱼᱟ᱾ ᱵᱟᱝ, ᱵᱟᱝ᱾ ᱦᱮᱸ ᱵᱟᱝ? ᱟᱨᱦᱚᱸ ᱛᱚ ᱚᱱᱟ ᱠᱚ ᱥᱟᱢᱴᱟᱣ ᱤᱫᱤ ᱦᱩᱭᱩᱜᱼᱟ᱾ ᱛᱟᱦᱞᱮ ᱞᱟᱹᱭ ᱫᱟᱠᱚ, "ᱟᱹᱵᱤᱱ ᱜᱮ ᱛᱟᱦᱞᱮ ᱱᱚᱣᱟ ᱜᱟᱹᱰᱤ ᱛᱮ ᱪᱟᱞᱟᱣ ᱤᱭᱟᱹᱜ ᱵᱤᱱ᱾" ᱢᱟᱱᱮ ᱦᱟᱸᱰᱮ ᱠᱷᱚᱱᱟᱜ ᱫᱚ ᱪᱮᱫ ᱛᱟᱦᱞᱮ ᱯᱟᱨᱥᱚᱱᱟᱞ ᱜᱟᱹᱰᱤ ᱛᱮᱯᱮ ᱟᱹᱜᱩ ᱠᱮᱫᱟ ᱥᱮ ᱵᱷᱟᱲᱟ ᱜᱟᱹᱰᱤ ᱛᱮ? ᱵᱟᱝ, ᱚᱱᱟ ᱜᱟᱹᱰᱤ ᱛᱮᱫ ᱠᱚ ᱮᱢ ᱞᱮᱫᱟ᱾ ᱟᱪᱪᱷᱟ, ᱚᱱᱟ ᱫᱚ ᱠᱚᱢᱤᱴᱤ ᱯᱟᱦᱴᱟ ᱠᱷᱚᱱᱟᱜ ᱜᱮ? ᱠᱚᱢᱤᱴᱤ ᱯᱟᱦᱴᱟ ᱥᱮᱫ ᱠᱷᱚᱱ ᱥᱮ ᱚᱱᱟ ᱦᱚᱥᱯᱤᱴᱟᱞ ᱛᱚᱨᱚᱯ ᱠᱷᱚᱱ, ᱟᱫᱚ ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱚᱸᱰᱮ ᱟᱨ ᱞᱟᱹᱭ ᱫᱟᱞᱤᱧ, ᱟᱹᱵᱤᱱᱟᱜ ᱚᱱᱟ ᱮᱰᱨᱮᱥ ᱴᱟᱜ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱨ ᱟᱹᱞᱤᱧᱟᱜ ᱮᱰᱨᱮᱥ ᱫᱚ ᱵᱷᱟᱫᱩᱜᱷᱩᱴᱩ᱾ ᱟᱪᱪᱷᱟ᱾ ᱟᱨᱠᱤ ᱢᱟᱱᱮ ᱫᱤᱠᱩ ᱛᱮᱫᱚ ᱟᱨᱠᱤ ᱵᱷᱟᱫᱩ ᱰᱟᱸᱜᱟ ᱠᱚ ᱞᱟᱹᱭᱫᱟ᱾ ᱦᱳᱭ, ᱦᱳᱭ᱾ ᱫᱤᱠᱩ ᱛᱮᱫᱚ ᱵᱷᱟᱫᱩ ᱰᱟᱸᱜᱟ᱾ ᱦᱳᱭ᱾ ᱯᱳᱥᱴ ᱦᱩᱭᱩᱜ ᱠᱟᱱ ᱛᱟᱹᱞᱤᱧᱟ ᱰᱷᱮᱠᱚ᱾ ᱦᱳᱭ᱾ ᱟᱨ ᱛᱷᱟᱱᱟ ᱦᱩᱭᱩᱜ ᱠᱟᱱᱟ ᱨᱟᱭᱯᱩᱨ᱾ ᱟᱪᱪᱷᱟ᱾ ᱟᱨ ᱡᱮᱞᱟ ᱫᱚ ᱵᱟᱸᱠᱩᱲᱟ᱾ ᱵᱟᱸᱠᱩᱲᱟ, ᱟᱪᱪᱷᱟ, ᱟᱪᱪᱷᱟ᱾ ᱳᱭᱮᱥᱴ ᱵᱮᱝᱜᱚᱞ ᱱᱚᱣᱟ ᱫᱚ ᱯᱟᱲᱟᱜ ᱠᱟᱱᱟ᱾ ᱦᱮᱸ, ᱦᱮᱸ, ᱳᱭᱮᱥᱴ ᱵᱮᱝᱜᱚᱞ᱾